ᱮᱱᱟ ᱠᱩᱸᱭ ᱢᱟ ᱱᱟᱦᱟᱜ ᱟᱹᱰᱤ ᱥᱟᱺᱜᱤᱧ ᱫᱚ᱾ ᱠᱩᱸᱭ ᱠᱷᱚᱱ ᱫᱟᱜ ᱤᱧ ᱟᱹᱜᱩᱭᱟ ᱡᱩᱫᱤ ᱞᱟᱸᱜᱟ ᱪᱟᱵᱟᱜᱼᱟ᱾ ᱠᱚᱞ ᱜᱮ ᱥᱩᱨ ᱨᱮ ᱢᱮᱱᱟᱜᱼᱟ, ᱦᱟᱯᱮ ᱠᱚᱞ ᱠᱷᱚᱱ ᱜᱤᱧ ᱤᱫᱤᱭᱟ ᱤᱧ ᱫᱚ᱾ ᱮᱱᱟ ᱜᱟᱢᱞᱟ, ᱜᱷᱟᱜᱽᱨᱟ, ᱵᱟᱹᱞᱴᱤ ᱢᱤᱫ ᱫᱮᱠᱷᱟ ᱨᱮ ᱩᱱᱟᱹᱜ ᱰᱷᱮᱨᱤᱧ ᱟᱹᱜᱩ ᱟᱠᱟᱜᱼᱟ᱾ ᱟᱨ ᱛᱩᱞ ᱱᱩᱠᱩ ᱢᱟ ᱚᱠᱚᱭ ᱦᱚᱸ ᱵᱟᱠᱚ ᱧᱮᱞ ᱧᱟᱢᱚᱜ ᱠᱟᱱ ᱫᱚ, ᱚᱠᱚᱭᱤᱧ ᱛᱩᱞ ᱦᱚᱪᱚᱭᱟ ᱢᱟᱥᱮ? ᱱᱩᱱᱟᱹᱜ ᱰᱷᱮᱨ ᱫᱚ ᱪᱤᱠᱟᱹᱛᱤᱧ ᱤᱫᱤ ᱫᱟᱜᱼᱟ ᱢᱤᱫ ᱫᱮᱠᱷᱟ ᱨᱮᱫᱚ? ᱦᱟᱯᱮ ᱥᱮᱧ ᱧᱮᱞ ᱵᱟᱲᱟ ᱞᱮᱠᱚ ᱜᱮ᱾ ᱟᱨ ᱚᱠᱚᱭ ᱦᱚᱸ ᱵᱟᱠᱚ ᱧᱮᱞ ᱧᱟᱢᱚᱜ ᱠᱟᱱ ᱫᱚ, ᱚᱠᱚᱭᱤᱧ ᱛᱩᱞ ᱦᱚᱪᱚᱭᱟ ᱢᱟᱥᱮ? ᱦᱟᱯᱮᱧ ᱯᱮᱨᱮᱡ ᱦᱟᱛᱟᱲ ᱞᱮᱜᱮ, ᱯᱟᱪᱮ ᱚᱠᱚᱭ ᱠᱚ ᱦᱤᱡᱩᱜᱼᱟ, ᱛᱩᱞ ᱦᱚᱪᱚ ᱠᱚᱣᱟᱹᱧ ᱦᱟᱸᱜ᱾ No, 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 no. ᱮᱱᱟ, ᱱᱤᱛ ᱦᱚᱸ ᱜᱟᱢᱞᱟ ᱫᱚ ᱵᱟᱭ ᱯᱮᱨᱮᱡ ᱟᱠᱟᱱᱟ᱾ ᱮᱱᱟᱝ ᱠᱷᱚᱱᱤᱧ ᱰᱷᱮᱠᱚᱡᱮᱜᱼᱟ, ᱰᱷᱮᱠᱚᱡᱮᱜᱼᱟ, ᱜᱟᱢᱞᱟ ᱫᱚ ᱱᱤᱛ ᱦᱚᱸ ᱵᱟᱭ ᱯᱮᱨᱮᱡ ᱟᱠᱟᱱ ᱜᱮᱭᱟ᱾ ᱦᱟᱯᱮ, ᱟᱨ ᱫᱩᱥᱨᱟᱧ ᱰᱷᱮᱠᱚᱡ ᱞᱮᱜᱮ᱾ No, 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 no. ᱮᱱᱟᱝ ᱠᱷᱚᱱᱤᱧ ᱰᱷᱮᱠᱚᱡᱮᱜᱼᱟ, ᱱᱤᱱᱟᱹᱜ ᱜᱮ ᱫᱟᱜ ᱫᱚᱧ ᱧᱮᱞᱮᱜᱼᱟ᱾ ᱠᱚᱞ ᱠᱷᱚᱱᱟᱜ ᱢᱟ ᱫᱟᱜ ᱢᱟ ᱚᱰᱚᱠᱚᱜ ᱠᱟᱱ ᱜᱮᱭᱟ, ᱦᱮᱸ, ᱜᱟᱢᱞᱟ ᱢᱟ ᱵᱟᱭ ᱯᱮᱨᱮᱡᱚᱜ ᱠᱟᱱ ᱛᱤᱧᱟᱹ᱾ ᱯᱟᱪᱮ ᱜᱟᱢᱞᱟ ᱠᱚ ᱵᱷᱩᱜᱟᱹᱜᱼᱟ? ᱚᱦᱚᱸ, ᱜᱟᱢᱞᱟ ᱦᱚᱸ ᱵᱟᱭ ᱵᱷᱩᱜᱟᱹᱜᱼᱟ᱾ ᱯᱟᱪᱮ ᱦᱟᱱᱛᱮ ᱱᱟᱛᱮᱧ ᱠᱚᱭᱚᱜᱮᱫ ᱛᱮ ᱫᱟᱜ ᱫᱚ ᱪᱷᱟᱱᱚᱜ ᱠᱟᱱᱟ ᱟᱡ ᱛᱮᱜᱮ᱾ ᱦᱟᱯᱮ, ᱱᱤᱛᱚᱜ ᱫᱚ ᱠᱚᱭᱚᱜ ᱠᱟᱛᱮᱧ ᱰᱷᱮᱠᱚᱡᱟ᱾ ᱮ ᱜᱚ, ᱟᱢ ᱫᱚ ᱱᱚᱰᱮ ᱪᱤᱠᱟᱹᱛᱮ? ᱱᱚᱰᱮ ᱪᱤᱠᱟᱹᱛᱮ? ᱦᱳᱭ, ᱟᱹᱰᱤ ᱴᱟᱴᱠᱟ ᱜᱮᱫᱚ᱾ ᱚ, ᱟᱢᱮᱢ ᱵᱷᱟᱹᱵᱤᱭᱮᱫᱼᱟ ᱪᱮᱫ ᱪᱚᱝ ᱤᱧ ᱫᱚᱧ ᱪᱤᱠᱟᱹᱭᱮᱱᱟ ᱱᱚᱰᱮ? ᱪᱷᱟᱱ ᱚᱰᱚᱠ ᱮᱱᱟ ᱯᱟᱪᱮ᱾ ᱪᱷᱟᱱ ᱚᱰᱚᱠ ᱮᱱᱟᱹᱧ ᱵᱟ᱾ ᱵᱟᱝᱟ, ᱵᱟᱝᱟ, ᱚᱱᱠᱟ ᱫᱚ ᱵᱟᱝᱟ, ᱤᱧ ᱫᱚ ᱦᱟᱱᱛᱮᱧ ᱪᱟᱞᱟᱣ ᱞᱮᱱᱟ ᱥᱮ ᱫᱟᱬᱟᱱ᱾ ᱚ᱾ ᱟᱫᱚ ᱚᱲᱟᱜ ᱤᱧ ᱨᱩᱣᱟᱹᱲ ᱠᱟᱱ ᱛᱟᱦᱮᱸᱜᱼᱟ, ᱟᱫᱚ ᱧᱮᱞ ᱧᱟᱢ ᱠᱮᱫ ᱢᱮᱭᱟ, ᱚᱱᱟ ᱠᱷᱟᱹᱛᱤᱨ ᱱᱚᱰᱮ ᱫᱚᱧ ᱦᱮᱡ ᱮᱱᱟ᱾ ᱚ ᱦᱚᱸ᱾ ᱟᱫᱚ ᱱᱚᱰᱮ ᱫᱚ ᱪᱮᱫ ᱠᱷᱟᱹᱛᱤᱨ ᱟᱢ ᱫᱚᱢ ᱤᱫᱤᱭᱮᱜᱼᱟ ᱱᱚᱣᱟ ᱫᱟᱜ ᱫᱚ? ᱮ ᱜᱚ, ᱧᱮᱞ ᱢᱮᱥᱮ, ᱮᱱᱟᱝ ᱠᱷᱚᱱᱤᱧ ᱛᱟᱠᱚᱭᱟ, ᱱᱚᱣᱟ ᱦᱟᱸᱰᱟ ᱜᱮ ᱵᱟᱭ ᱯᱮᱨᱮᱡᱚᱜ ᱠᱟᱱᱟ᱾ ᱵᱟᱭ ᱯᱮᱨᱮᱡᱚᱜ ᱠᱟᱱᱟ? ᱵᱟᱭ ᱯᱮᱨᱮᱡᱚᱜ ᱠᱟᱱᱟ ᱯᱟᱨᱟ᱾ ᱛᱤᱱ ᱠᱷᱚᱱᱮᱢ ᱰᱷᱮᱠᱚᱡᱚᱜ? ᱮᱱᱟᱝ ᱠᱷᱚᱱ᱾ ᱪᱤᱠᱟᱹᱛᱮ ᱯᱮᱨᱮᱡᱚᱜᱼᱟ? ᱵᱟᱝᱟ, ᱵᱟᱝᱟ, ᱪᱤᱠᱟᱹᱛᱮ ᱯᱮᱨᱮᱡᱚᱜᱼᱟ? ᱢᱟᱱᱮ? ᱢᱟᱱᱮ ᱵᱟᱢ ᱵᱩᱡᱷᱟᱹᱣ ᱞᱮᱜᱼᱟ? ᱟᱦᱟᱸ᱾ ᱟᱢ ᱪᱮᱫ ᱵᱷᱟᱹᱵᱤ ᱠᱟᱛᱮᱢ ᱦᱮᱡ ᱟᱠᱟᱱᱟ? ᱪᱮᱫ ᱵᱷᱟᱹᱵᱤ ᱠᱟᱛᱮ? ᱦᱳᱭ᱾ ᱫᱟᱜ ᱤᱫᱤ ᱵᱷᱟᱹᱵᱤ ᱠᱟᱛᱮ᱾ ᱫᱟᱜ ᱤᱫᱤ ᱵᱷᱟᱹᱵᱤ ᱠᱟᱛᱮ᱾ ᱚᱠᱟ ᱠᱷᱚᱱᱮᱢ ᱤᱫᱤ ᱠᱮᱭᱟ? ᱠᱩᱸᱭ ᱠᱷᱚᱱ᱾ ᱠᱩᱸᱭ ᱠᱷᱚᱱ? ᱦᱳᱭ᱾ ᱟᱵᱚ ᱠᱩᱸᱭ ᱫᱟᱜ ᱵᱚᱱ ᱧᱩᱭᱟ᱾ ᱦᱳᱭ᱾ ᱟᱢ ᱱᱚᱰᱮ ᱠᱷᱚᱱ ᱪᱮᱫᱟᱜ ᱫᱟᱜ ᱮᱢ ᱤᱫᱤᱭᱟ? ᱱᱚᱣᱟ ᱜᱮ ᱟᱫᱚ ᱥᱩᱨᱤᱧ ᱵᱩᱡᱷᱟᱹᱣ ᱠᱮᱜᱼᱟ ᱥᱮ, ᱚᱱᱟ ᱠᱷᱟᱹᱛᱤᱨ ᱵᱟ᱾ ᱟᱫᱚ ᱛᱮᱦᱮᱧ ᱫᱚ ᱦᱩᱱᱟᱹᱝ ᱱᱚᱣᱟ ᱫᱟᱜ ᱜᱮᱢ ᱧᱩ ᱦᱚᱪᱚ ᱠᱮᱵᱚᱱᱟ ᱵᱟ? ᱦᱳᱭ᱾ ᱱᱚᱣᱟ ᱠᱚᱞ ᱯᱟᱨᱟ ᱠᱷᱟᱨᱟᱯ ᱜᱮᱭᱟ, ᱦᱮᱸᱫᱮ ᱦᱮᱸᱫᱮ ᱪᱮᱫ ᱠᱚ ᱩᱰᱩᱠᱚᱜ ᱠᱟᱱᱟ, ᱱᱚᱣᱟᱢ ᱧᱩ ᱦᱚᱪᱚ ᱠᱮᱵᱚᱱᱟ᱾ ᱟᱢ ᱦᱟᱸᱰᱮ ᱠᱷᱚᱡ ᱟᱹᱜᱩᱢ ᱟᱹᱲᱤᱥᱚᱜ ᱠᱟᱱ ᱠᱷᱟᱹᱛᱤᱨ ᱱᱚᱰᱮ ᱠᱷᱚᱱ ᱤᱫᱤ ᱠᱟᱛᱮ ᱮᱢ ᱧᱩ ᱦᱚᱪᱚ ᱵᱚᱱᱟ ᱵᱟ? ᱟᱹᱲᱤᱥ ᱠᱟᱛᱷᱟ ᱫᱚ ᱵᱟᱝᱟ᱾ ᱚᱱᱟ ᱛᱮᱜᱮ ᱵᱟᱝ ᱯᱮᱨᱮᱡᱚᱜ ᱠᱟᱱᱟ᱾ ᱚᱱᱟ ᱛᱮᱜᱮ? ᱚᱱᱟ ᱛᱮᱜᱮ᱾ ᱪᱮᱫ ᱤᱧ ᱞᱟᱹᱭᱟᱫ ᱢᱮ ᱛᱟᱦᱮᱸᱫ ᱤᱧ ᱦᱤᱞᱳᱜ? ᱠᱩᱠᱢᱩ ᱫᱚ? ᱩᱞᱴᱟᱹ ᱜᱮᱭᱟ᱾ ᱩᱞᱴᱟᱹ ᱜᱮ᱾ ᱠᱩᱠᱢᱩᱢ ᱧᱮᱞᱟ, ᱚᱠᱟ ᱟᱢᱟᱜ ᱠᱟᱹᱢᱤ ᱚᱱᱟ ᱫᱚ ᱟᱢᱮᱢ ᱠᱚᱨᱟᱣᱟ᱾ ᱦᱮᱸ? ᱟᱢᱟᱜ ᱠᱟᱹᱢᱤ ᱠᱩᱸᱭ ᱠᱷᱚᱡ ᱫᱟᱜ ᱟᱹᱜᱩ, ᱠᱩᱸᱭ ᱵᱟᱝ ᱪᱟᱞᱟᱣ ᱠᱟᱛᱮ ᱠᱚᱞ ᱛᱮᱢ ᱦᱮᱡ ᱟᱠᱟᱱᱟ, ᱚᱱᱟ ᱠᱷᱟᱹᱛᱤᱨ ᱠᱟᱹᱢᱤᱢ ᱩᱞᱴᱟᱹᱣ ᱠᱮᱜᱼᱟ᱾ ᱚᱱᱟ ᱠᱷᱟᱹᱛᱤᱨ ᱱᱚᱰᱮ ᱫᱟᱜ ᱵᱟᱝ ᱯᱮᱨᱮᱡᱚᱜ ᱠᱟᱱᱟ᱾ ᱱᱤᱛᱚᱜ ᱧᱮᱞ ᱢᱮ, ᱱᱤᱛ ᱛᱟᱠᱚᱭ ᱢᱮ, ᱱᱤᱛ ᱯᱮᱨᱮᱡᱚᱜᱼᱟ᱾ ᱪᱤᱠᱟᱹᱛᱮ? ᱱᱤᱛ ᱫᱚ ᱤᱧᱤᱧ ᱦᱮᱡ ᱮᱱ ᱫᱚ, ᱚᱱᱟ ᱫᱚ ᱠᱟᱹᱴᱤᱭᱮᱱᱟ᱾ ᱚ ᱦᱚᱸ᱾ ᱱᱤᱛᱚᱜ ᱫᱚ ᱯᱩᱨᱟᱹ ᱡᱷᱚᱛᱚ ᱨᱮᱢ ᱯᱮᱨᱮᱡ ᱠᱮᱜᱼᱟ᱾ ᱥᱮ ᱪᱮᱫ? ᱦᱳᱭ᱾ ᱦᱳᱭ, ᱪᱚᱞᱚ, ᱱᱚᱣᱟ ᱠᱚ ᱟᱫᱚ ᱱᱤᱛᱚᱜ ᱫᱚ ᱢᱤᱫᱴᱟᱝ ᱫᱤᱯᱤᱞ ᱢᱮ, ᱢᱤᱫᱴᱟᱝ ᱦᱮᱨᱢᱮᱫ ᱢᱮ, ᱢᱤᱫᱴᱟᱝ ᱴᱮᱣᱮᱧ ᱢᱮ᱾ ᱤᱱᱟᱹ ᱛᱟᱭᱚᱢ ᱪᱚᱞᱚ ᱚᱲᱟᱜ ᱤᱫᱤ ᱦᱚᱴᱚ ᱠᱟᱜ ᱢᱮ᱾ ᱤᱧ ᱮᱠᱞᱟ ᱛᱮᱫᱚ ᱪᱮᱫ ᱞᱮᱠᱟᱧ ᱤᱫᱤᱭᱟ? ᱟᱫᱚ ᱱᱚᱣᱟ ᱫᱚ ᱠᱩᱲᱤᱭᱟᱜ ᱠᱟᱹᱢᱤ ᱠᱟᱱ ᱫᱚ᱾ ᱚᱱᱟ ᱢᱟ ᱦᱳᱭ, ᱟᱫᱚ ᱠᱟᱹᱴᱤᱡ ᱪᱟᱞᱟᱝ ᱮᱢ ᱥᱟᱦᱟᱡᱽᱡᱚ ᱠᱤᱧᱟ᱾ ᱠᱟᱹᱴᱤᱡ ᱛᱟᱞᱟᱝ ᱤᱧ ᱜᱚᱲᱚ ᱠᱮᱢᱟ ᱵᱟ? ᱦᱳᱭ, ᱦᱳᱭ᱾ ᱦᱮᱸ, ᱜᱚᱲᱚ ᱫᱚᱧ ᱜᱚᱲᱚ ᱟᱢᱟ, ᱚᱱᱮ ᱚᱱᱟ ᱠᱚᱝᱠᱨᱤᱴ ᱫᱷᱟᱹᱵᱤᱡ ᱛᱩᱞ ᱤᱫᱤᱭ ᱢᱮ, ᱦᱮᱸ᱾ ᱤᱱᱟᱹ ᱯᱚᱨᱮᱧ ᱜᱚᱲᱚ ᱟᱢᱟ᱾ ᱫᱮᱞᱟ, ᱫᱮᱞᱟ, ᱱᱚᱰᱮ ᱫᱷᱟᱹᱵᱤᱡ, ᱱᱚᱰᱮ ᱫᱷᱟᱹᱵᱤᱡ᱾ No, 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 no. ᱦᱩᱭᱱᱟ, ᱦᱮᱸ? ᱱᱤᱛᱚᱜ ᱦᱩᱭᱱᱟ, ᱦᱮᱸ? ᱱᱤᱛᱚᱜ ᱫᱚ ᱚᱱᱟ ᱪᱮᱛᱟᱱ ᱫᱮᱡᱚᱜ ᱢᱮ, ᱤᱱᱟᱹ ᱛᱟᱭᱚᱢ ᱚᱸᱰᱮ ᱦᱟᱸᱜ ᱤᱧ ᱫᱤᱯᱤᱞ ᱟᱢᱟ, ᱟᱫᱚ ᱤᱫᱤ ᱢᱮ, ᱦᱳᱭ᱾ ᱫᱮᱞᱟ, ᱫᱮᱞᱟ, ᱨᱟᱠᱟᱵ ᱢᱮ, ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱨᱟᱠᱟᱵ ᱮᱱᱟᱢ, ᱦᱮᱸ? ᱪᱚᱞᱚ, ᱱᱤᱛ ᱚᱠᱟ ᱯᱩᱭᱞᱩ, ᱚᱠᱟ ᱪᱮᱫ ᱮᱢ ᱪᱤᱠᱟᱹᱭᱟ ᱢᱟᱥᱮ? ᱦᱮᱨᱢᱮᱫᱟᱹᱧ᱾ ᱱᱚᱣᱟᱢ ᱦᱮᱨᱢᱮᱫᱟ? ᱦᱮᱸ᱾ ᱮ ᱵᱚᱠᱟ, ᱱᱚᱣᱟ ᱫᱚ ᱵᱟᱢ ᱦᱮᱨᱢᱮᱫ ᱫᱟᱲᱮᱭᱟᱜᱼᱟ ᱟᱨ ᱱᱚᱣᱟ ᱫᱚ ᱵᱟᱠᱚ ᱦᱮᱨᱢᱮᱫᱟ᱾ ᱱᱚᱣᱟ ᱫᱚ ᱵᱟᱠᱚ ᱦᱮᱨᱢᱮᱫᱟ᱾ ᱱᱚᱣᱟ ᱫᱚ ᱪᱤᱠᱟᱹᱢ ᱦᱮᱨᱢᱮᱫᱟ? ᱦᱮᱨᱢᱮᱫ ᱡᱤᱱᱤᱥ ᱫᱚ ᱟᱨ ᱢᱤᱫᱴᱟᱝ ᱦᱮᱱᱟᱜᱼᱟ᱾ ᱟᱨ ᱢᱤᱫᱴᱮᱡ? ᱦᱳᱭ, ᱚᱠᱟᱢ ᱦᱮᱨᱢᱮᱫᱟ ᱢᱟᱥᱮ? ᱫᱚᱦᱚᱭ, ᱦᱟᱯᱮ, ᱫᱚᱦᱚᱭ ᱢᱮ᱾ ᱦᱮᱸ? ᱱᱚᱣᱟᱢ ᱦᱮᱨᱢᱮᱫᱟ? ᱦᱳᱭ᱾ ᱫᱤᱯᱤᱞᱟᱢ ᱚᱠᱟ? ᱱᱚᱣᱟ᱾ ᱦᱟᱯᱮ, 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 ᱫᱚᱦᱚᱭ ᱢᱮ, ᱦᱟᱯᱮ, ᱫᱚᱦᱚᱭ ᱢᱮ᱾ ᱚᱱᱟᱢ ᱫᱤᱯᱤᱞᱟ, ᱱᱚᱣᱟ ᱫᱚᱢ ᱛᱮᱣᱮᱧᱟ᱾ ᱦᱳᱭ, ᱚᱱᱟᱧ ᱛᱮᱣᱮᱧᱟ, ᱱᱚᱣᱟᱢ ᱛᱮᱣᱮᱧᱟ, ᱱᱚᱣᱟᱢ ᱦᱮᱨᱢᱮᱫᱟ, ᱱᱚᱣᱟᱢ ᱫᱤᱯᱤᱞᱟ᱾ ᱟᱢ ᱫᱚ ᱚᱠᱟ ᱨᱤᱱᱤᱡ ᱦᱚᱲ ᱠᱟᱱᱟᱢ ᱵᱟᱹᱧ ᱴᱷᱤᱠᱟᱹ ᱫᱟᱲᱮᱭᱟᱜ ᱠᱟᱱᱟ᱾ ᱤᱧᱤᱧ ᱞᱟᱹᱭᱟᱢ ᱠᱟᱱᱟ ᱪᱮᱫ, ᱚᱱᱟ ᱟᱸᱡᱚᱢ ᱢᱮ, ᱚᱱᱠᱟ ᱠᱟᱛᱮᱢ ᱪᱟᱞᱟᱜ ᱠᱷᱟᱱ ᱫᱚᱢ ᱥᱮᱴᱮᱨ ᱫᱟᱲᱮᱭᱟᱜᱼᱟ, ᱵᱟᱠᱷᱟᱡ ᱛᱮᱦᱮᱧ ᱵᱟᱢ ᱥᱮᱴᱮᱨ ᱫᱟᱲᱮᱭᱟᱜᱼᱟ᱾ ᱱᱚᱣᱟ ᱫᱚ ᱦᱮᱨᱢᱮᱫ ᱢᱮ᱾ ᱪᱤᱠᱟᱹᱭᱟᱢ? ᱦᱮᱨᱢᱮᱫ᱾ ᱱᱚᱜᱼᱚᱭ ᱱᱚᱣᱟ ᱫᱚ ᱛᱮᱣᱮᱧ ᱢᱮ, ᱱᱚᱣᱟ ᱫᱚ ᱱᱚᱜᱼᱚᱭ ᱥᱟᱵᱟᱜ ᱦᱮᱱᱟᱜ ᱫᱚ᱾ ᱛᱮᱣᱮᱧ᱾ ᱦᱮᱸ᱾ ᱚᱱᱟ ᱫᱚᱠᱚ ᱦᱮᱨᱢᱮᱫᱟ᱾ ᱦᱮᱸ᱾ ᱦᱮᱨᱢᱮᱫ, ᱦᱮᱨᱢᱮᱫ᱾ ᱱᱚᱣᱟ ᱫᱚ ᱵᱟᱝᱟ, ᱦᱟᱱᱟ᱾ ᱚ, ᱦᱮᱸ, ᱱᱚᱣᱟᱧ ᱦᱮᱨᱢᱮᱫᱟ᱾ ᱦᱮᱸ, ᱱᱚᱣᱟ ᱛᱮᱣᱮᱧ ᱢᱮ᱾ ᱱᱚᱣᱟ ᱫᱚ ᱫᱤᱯᱤᱞ ᱠᱮᱜ ᱮᱢ, ᱜᱚᱜ ᱠᱮᱜ ᱮᱢ, ᱜᱚᱦᱚᱲ ᱠᱮᱜ ᱮᱢ᱾ ᱛᱮᱣᱮᱧ, ᱛᱮᱣᱮᱧ, ᱛᱮᱣᱮᱧ᱾ ᱟᱢ ᱪᱮᱫ ᱮᱢ ᱪᱤᱠᱟᱹᱭᱟ, ᱟᱢᱮᱢ ᱵᱟᱲᱟᱭᱟ, ᱤᱧ ᱫᱚ ᱪᱮᱫ ᱦᱚᱸ ᱵᱟᱹᱧ ᱞᱟᱹᱭᱟᱢᱟ᱾ ᱦᱩᱭᱱᱟ? ᱚᱲᱟᱜ ᱞᱚᱜᱚᱱ ᱥᱮᱴᱮᱨ ᱢᱮ, ᱤᱧ ᱠᱟᱴᱟ ᱠᱚᱧ ᱟᱹᱨᱩᱵ ᱯᱷᱟᱨᱪᱟᱜᱼᱟ᱾ ᱮ ᱜᱚ, ᱟᱸᱡᱚᱢ ᱢᱮᱥᱮ᱾ No, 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 no. ᱱᱚᱣᱟ ᱫᱚ ᱪᱮᱫ, ᱱᱚᱣᱟ ᱫᱚ ᱪᱮᱫ ᱮᱢ ᱪᱤᱠᱟᱹ ᱠᱮᱫᱟ? ᱞᱚᱦᱚᱫ ᱠᱮᱫ ᱢᱤᱭᱟᱹᱧ᱾ ᱱᱚᱣᱟ ᱫᱚ ᱪᱮᱫ ᱮᱢ ᱪᱤᱠᱟᱹ ᱠᱤᱫᱤᱧᱟ? ᱞᱚᱦᱚᱫ ᱠᱮᱫ ᱢᱤᱭᱟᱹᱧ᱾ ᱟᱢ ᱫᱚ ᱫᱟᱜ ᱮᱢ ᱛᱩᱞ ᱤᱫᱤᱭᱮᱫᱼᱟ ᱥᱮ ᱫᱟᱜ ᱪᱷᱤᱞᱠᱟᱹᱣ ᱪᱷᱤᱞᱠᱟᱹᱣ ᱛᱮᱢ ᱤᱫᱤᱭᱮᱫᱼᱟ, ᱜᱚᱴᱟᱢ ᱫᱩᱞ ᱤᱫᱤᱭᱮᱫ ᱫᱚ? ᱵᱟᱝᱟ, ᱵᱮᱥ ᱜᱤᱧ ᱟᱹᱜᱩᱭᱮᱫ ᱛᱟᱦᱮᱸᱫ᱾ ᱵᱮᱥ ᱜᱮ? ᱜᱷᱟᱜᱽᱨᱟ ᱟᱨ ᱵᱟᱹᱞᱴᱤ ᱫᱚᱢ ᱚᱠᱟ ᱠᱮᱫ? ᱠᱚᱞ ᱵᱩᱴᱟᱹ ᱨᱮᱜᱮ᱾ ᱟᱢ ᱢᱟ ᱢᱤᱫ ᱫᱷᱟᱣ ᱨᱮ ᱟᱹᱜᱩᱧ ᱞᱟᱹᱭᱟᱫ ᱢᱮ ᱫᱚ᱾ ᱢᱤᱫ ᱫᱮᱠᱷᱟ ᱨᱮᱫᱚ ᱵᱟᱹᱧ ᱟᱹᱜᱩ ᱫᱟᱲᱮᱭᱟᱜᱼᱟ᱾ ᱛᱚᱵᱮ ᱟᱨᱦᱚᱸ ᱱᱤᱛ ᱚᱫᱷᱟᱢ ᱡᱚᱢᱟ ᱦᱟᱸᱜ᱾ ᱠᱩᱠᱢᱩ ᱛᱮ ᱚᱫᱷᱟᱢ ᱡᱚᱢᱟ᱾ ᱪᱮᱫᱟᱜ ᱢᱟᱥᱮ? ᱢᱤᱫ ᱫᱮᱠᱷᱟ ᱟᱹᱜᱩᱢ ᱞᱟᱹᱭ ᱫᱤᱧ ᱛᱟᱦᱮᱸᱫ᱾ ᱦᱳᱭ, ᱱᱤᱛᱚᱜ ᱠᱟᱹᱢᱤᱢ ᱩᱞᱴᱟᱹᱣ ᱠᱮᱜᱼᱟ᱾ ᱠᱩᱠᱢᱩ ᱛᱮ ᱚᱫᱷᱟᱢ ᱡᱚᱢᱟ᱾ ᱜᱚᱴᱟᱢ ᱞᱚᱦᱚᱫ ᱪᱟᱵᱟ ᱠᱤᱫᱤᱧᱟ᱾ ᱫᱩ, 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 ᱤᱫᱤ ᱦᱚᱴᱚ ᱠᱟᱜ ᱢᱮ, ᱟᱢ ᱠᱟᱹᱢᱤ ᱦᱮᱱᱟᱜᱼᱟ ᱟᱨᱦᱚᱸ ᱟᱹᱰᱤ ᱜᱟᱱ᱾ ᱚᱱᱟ ᱚᱱᱛᱮ ᱨᱮ ᱫᱚᱦᱚ ᱦᱚᱴᱚ ᱠᱟᱜ ᱢᱮ ᱫᱩ᱾ ᱦᱤᱡᱩᱜ ᱢᱮ, ᱦᱤᱡᱩᱜ ᱢᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱵᱟᱹᱞᱴᱤ ᱟᱨ ᱜᱷᱟᱜᱽᱨᱟ ᱫᱚ ᱦᱟᱸᱜ ᱛᱟᱭᱚᱢ ᱛᱮ ᱟᱹᱜᱩᱭ ᱢᱮ, ᱦᱮᱸ? ᱦᱮᱸ? ᱠᱟᱹᱴᱤᱡ ᱛᱟᱞᱟᱝ ᱠᱟᱴᱟ ᱦᱟᱹᱥᱩᱧ ᱠᱟᱱᱟ, ᱠᱟᱴᱟ ᱠᱟᱹᱴᱤᱡ ᱤᱥᱠᱤᱨ ᱢᱮ᱾ ᱠᱟᱴᱟᱧ ᱤᱥᱠᱤᱨ ᱢᱮᱭᱟ? ᱦᱳᱭ᱾ ᱯᱷᱮᱨ ᱵᱩᱲᱤ ᱤᱧ? ᱦᱳᱭ᱾ ᱵᱟᱹᱧ ᱫᱟᱲᱮᱭᱟᱜᱼᱟ ᱤᱧ ᱠᱚᱫᱚ᱾ ᱵᱟᱢ ᱫᱟᱲᱮᱭᱟᱜᱼᱟ? ᱵᱟᱝ᱾ ᱦᱮᱸ? ᱠᱩᱠᱢᱩ ᱠᱟᱛᱷᱟᱢ ᱩᱭᱦᱟᱹᱨ ᱠᱟᱜᱼᱟ ᱛᱚ? ᱦᱮᱸ᱾ ᱫᱮ, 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 ᱥᱟᱵ ᱢᱮ, ᱥᱟᱵ ᱢᱮ᱾ ᱥᱟᱵ ᱢᱮ, ᱥᱟᱵ ᱢᱮ᱾ ᱫᱮ, ᱞᱚᱜᱚᱱ ᱞᱟᱸᱜᱟ ᱪᱟᱵᱟᱭᱮᱱ᱾ ᱦᱳᱭ᱾ ᱪᱚᱞᱚ, ᱤᱥᱠᱤᱨ ᱢᱮ, ᱤᱥᱠᱤᱨ᱾ ᱱᱚᱝᱠᱟ ᱫᱚ ᱚᱠᱟ ᱞᱮᱠᱟᱧ ᱤᱥᱠᱤᱨᱟ ᱡᱮ? ᱱᱚᱝᱠᱟ ᱜᱮ ᱤᱥᱠᱤᱨ ᱛᱮᱜᱮ ᱦᱩᱭᱩᱜᱼᱟ᱾ ᱚᱱᱠᱟ ᱫᱚ ᱵᱟᱝᱟ᱾ ᱢᱤᱫ ᱛᱤ ᱛᱮ ᱛᱩᱞ ᱠᱟᱜ ᱟᱢ᱾ ᱦᱮᱸ᱾ ᱢᱤᱫ ᱛᱤ ᱛᱮᱢ ᱛᱩᱞᱟ ᱟᱨ ᱢᱤᱫ ᱛᱤ ᱛᱮᱫᱚᱢ ᱤᱥᱠᱤᱨᱟ᱾ ᱞᱮᱸᱜᱟ ᱛᱤ ᱛᱮ ᱛᱩᱞ ᱢᱮ, ᱞᱮᱸᱜᱟ ᱛᱤ ᱛᱮ ᱛᱩᱞ ᱢᱮ᱾ ᱦᱮᱸ᱾ ᱵᱟᱠᱷᱟᱡ ᱱᱟᱥᱮᱱᱟᱜ ᱩᱸᱜᱩᱫᱚᱜ ᱢᱮ, ᱟᱢᱟᱜ ᱜᱚᱱᱴᱷᱮ ᱴᱷᱮᱡ ᱫᱚᱦᱚᱭ ᱢᱮ᱾ ᱱᱟᱥᱮᱱᱟᱜ ᱩᱸᱜᱩᱫᱚᱜ ᱢᱮ᱾ ᱤᱧᱟᱹᱜ ᱜᱚᱱᱴᱷᱮ ᱨᱮ? ᱦᱳᱭ, ᱦᱳᱭ᱾ ᱩᱸᱜᱩᱫ ᱧᱚᱜᱚᱜ ᱢᱮ᱾ ᱡᱚᱸᱫᱽᱨᱟ ᱪᱟᱵᱟᱜ ᱛᱤᱧ ᱫᱚ᱾ ᱵᱟᱝ ᱡᱚᱸᱫᱽᱨᱟᱜᱼᱟ, ᱩᱸᱜᱩᱫ ᱧᱚᱜᱚᱜ ᱢᱮ ᱱᱟᱥᱮᱱᱟᱜ᱾ ᱦᱳᱭ, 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 ᱤᱱᱠᱟᱹ ᱜᱮ, ᱤᱱᱠᱟᱹ ᱜᱮ᱾ ᱦᱳᱭ᱾ ᱡᱟᱹᱯᱤᱫ᱾ No, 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 no.